नमस्कार दोस्तों, आप सभी का बहुत बहुत स्वागत है मेरे यूट्यूब चैनल पर। मैं मंगल टुडू और आज हम आए हैं उड़ीसा। उड़ीसा मयूरभंज डिस्ट्रिक्ट में एक जगह में इस प्रकार की प्राकृतिक घटना हुई है जो शायद ही इतिहास में इस तरह का घटना पहले हुआ होगा। तो आप यहाँ पर देख पा रहे होंगे कि ये किस तरह से हुआ। दादा, पहले आपका थोड़ा नाम बता दीजिएगा। मेरा नाम बुलू महंतो है। हाँ। ओडिशा का मयूरभंज डिस्ट्रिक्ट का पुंदा गांव का है। ये पहली बार हुआ है। क्या हुआ है इसमें? इसमें विपरजय आया है। ये जो ऊपर से निकला है, पत्थर पड़ा हुआ है। अच्छा, अच्छा। मंत्री बोल के गया है, सबको देंगे बोल रहा है। सबको देंगे? अभी आके देख रहा है, बोल रहा है सबको देंगे, सबको सामान देंगे। अच्छा, अच्छा। बोल के गया है। ᱪᱮᱫ ᱛᱟᱵᱤᱱ ᱧᱩᱛᱩᱢ ᱫᱚ? ᱪᱳᱭᱛᱤ ᱥᱤᱝ᱾ ᱪᱳᱭᱛᱤ, ᱦᱮᱸ, ᱪᱳᱭᱛᱤ ᱥᱤᱝ᱾ ᱥᱤᱝ, ᱦᱮᱸ᱾ ᱛᱚ ᱱᱚᱛᱮ ᱠᱟᱹᱴᱤᱡ ᱟᱹᱪᱩᱨ ᱧᱚᱜᱚᱜ ᱵᱤᱱ᱾ ᱢᱟᱱᱮ ᱱᱚᱣᱟ ᱫᱚ, ᱟᱪᱪᱷᱟ, ᱛᱤᱱᱟᱹᱜ ᱦᱚᱲ ᱟᱯᱮ ᱱᱚᱰᱮ ᱫᱚ ᱯᱚᱨᱤᱵᱟᱨ ᱨᱮ? ᱯᱩᱱ ᱦᱚᱲ᱾ ᱪᱮᱫ ᱪᱮᱫ ᱠᱚ ᱛᱟᱠᱚ ᱧᱩᱛᱩᱢ ᱫᱚ? ᱥᱩᱠᱟᱱᱛᱤ ᱟᱨ ᱵᱤᱠᱟᱥ, ᱵᱤᱥᱚᱡᱤᱛ ᱟᱨ ᱟᱹᱞᱤᱧ᱾ ᱟᱯᱮ ᱥᱚᱨᱠᱟᱨ ᱠᱷᱚᱱᱟᱜ ᱛᱤᱱᱟᱹᱜ ᱠᱟᱛᱮ ᱯᱩᱭᱥᱟᱹ ᱯᱮ ᱧᱟᱢᱟ ᱥᱮ ᱵᱟᱝᱟ? ᱟᱹᱞᱤᱧ ᱵᱷᱚᱛᱟ 3 ᱢᱟᱥ ᱢᱟᱛᱨᱚ ᱦᱩᱭᱩᱜ ᱠᱟᱱᱟ, ᱵᱷᱚᱛᱟ ᱞᱤᱧ ᱧᱟᱢ ᱟᱠᱟᱫᱼᱟ᱾ 3 ᱵᱚᱨᱥᱚ ᱦᱩᱭ ᱟᱠᱟᱱᱟ ᱟᱡ ᱵᱟᱵᱟ, ᱱᱚᱜᱼᱚᱭ 3 ᱢᱟᱥ ᱦᱩᱭᱩᱜ ᱠᱟᱱᱟᱧ ᱧᱟᱢ ᱟᱠᱟᱫᱼᱟ᱾ ᱟᱨ ᱪᱮᱫ ᱥᱚᱨᱠᱟᱨ ᱠᱷᱚᱱᱟᱜ ᱯᱩᱭᱥᱟᱹ ᱜᱮ ᱵᱟᱝᱟ᱾ ᱟᱪᱪᱷᱟ, ᱛᱤᱱᱟᱹᱜ ᱠᱟᱛᱮ ᱯᱮ ᱧᱟᱢ ᱛᱟᱦᱮᱸ? ᱢᱟᱱᱮ 1000 ᱴᱟᱠᱟ ᱠᱟᱛᱮ ᱠᱚ ᱮᱢ ᱟᱠᱟᱫᱤᱧᱟ᱾ ᱢᱟᱛᱨᱚ 1000 ᱠᱟᱛᱮ᱾ ᱱᱩᱭ ᱫᱚ ᱦᱟᱸᱜ ᱯᱮᱱᱥᱚᱱ, ᱵᱤᱫᱷᱣᱟ ᱯᱮᱱᱥᱚᱱ 3 ᱥᱟᱞ ᱦᱩᱭᱱᱟ, 3 ᱥᱟᱞ ᱦᱩᱭᱱᱟ, 3 ᱥᱟᱞ ᱯᱚᱨᱮ ᱱᱤᱛᱚᱜ ᱮ ᱧᱟᱢᱮᱜᱼᱟᱭ, ᱱᱤᱛᱚᱜ 3 ᱢᱟᱥ ᱨᱮᱱᱟᱜ ᱛᱮ ᱧᱟᱢ ᱟᱠᱟᱫᱼᱟᱭ, ᱚᱱᱟ ᱦᱚᱸ 1000 ᱠᱟᱛᱮ, ᱚᱱᱟ ᱫᱚ ᱦᱟᱸᱜ ᱵᱤᱫᱷᱣᱟ ᱯᱮᱱᱥᱚᱱ ᱠᱟᱱ ᱛᱟᱭᱟ᱾ ᱟᱡ ᱵᱟᱵᱟ ᱢᱟᱱᱮ ᱱᱤᱛᱚᱜ ᱱᱟᱦᱟᱜ ᱟᱡᱤᱡ ᱦᱚᱲ ᱵᱟᱹᱪᱩᱜ ᱮᱭᱟ, ᱱᱟᱦᱟᱜ ᱜᱤᱫᱽᱨᱟᱹ ᱢᱮᱱᱟᱜ ᱠᱚᱣᱟ, ᱟᱡ ᱢᱮᱱᱟᱭᱟ, ᱚᱠᱚᱭ ᱫᱟᱞᱚᱵᱟᱭ ᱚᱲᱟᱜ ᱟᱨ ᱚᱠᱚᱭ ᱱᱤᱛᱚᱜ ᱮ ᱧᱮᱞ ᱠᱚᱣᱟᱭ? ᱱᱚᱜᱼᱚᱭ ᱱᱤᱝᱠᱟᱹ ᱚᱲᱟᱜ ᱵᱷᱤᱛᱨᱤᱧ ᱫᱮᱠᱷᱟᱣ ᱟᱯᱮ ᱠᱟᱱ ᱛᱟᱵᱚᱱᱟ᱾ ᱫᱮᱞᱟ ᱱᱟᱦᱟᱜ ᱱᱚᱛᱮ ᱠᱟᱹᱴᱤᱡ ᱧᱮᱞ ᱧᱚᱜ ᱛᱟᱵᱚᱱ ᱯᱮ᱾ ᱱᱚᱰᱮ ᱫᱚ ᱛᱟᱵᱚᱱ ᱮᱰᱵᱮᱥᱴᱟᱨ ᱫᱚ ᱦᱟᱸᱜ ᱢᱟᱱᱮ ᱡᱚᱛᱚ ᱧᱩᱨ ᱪᱟᱵᱟ ᱟᱠᱟᱱ ᱛᱟᱵᱚᱱᱟ᱾ ᱱᱮᱜᱼᱮ ᱱᱤᱭᱟᱹ ᱞᱟᱛᱟᱨ ᱠᱚᱨᱮ ᱠᱚ ᱛᱟᱦᱮᱸ ᱠᱟᱱᱟ ᱵᱚᱫᱷᱚᱭᱚ᱾ ᱟᱨ ᱱᱤᱛᱚᱜ ᱫᱚ ᱚᱠᱟᱨᱮ ᱪᱮᱫ ᱠᱚ ᱫᱚᱦᱚᱭᱟ, ᱚᱠᱟᱨᱮ ᱪᱮᱫ ᱠᱚ ᱪᱤᱠᱟᱹᱭᱟ, ᱚᱠᱚᱭ ᱦᱚᱸ ᱱᱤᱛᱚᱜ ᱫᱷᱟᱹᱵᱤᱡ ᱛᱮᱫᱚ ᱱᱟᱦᱟᱜ ᱢᱟᱱᱮ ᱯᱩᱨᱟᱹᱯᱩᱨᱤ ᱵᱮᱵᱚᱥᱛᱷᱟ ᱫᱚ ᱦᱟᱸᱜ ᱟᱹᱣᱨᱤ ᱜᱮ ᱠᱞᱤᱭᱟᱨᱚᱜᱼᱟ᱾ ᱱᱤᱛᱚᱜ ᱢᱚᱛᱟ ᱢᱚᱱᱛᱨᱤ ᱠᱚᱠᱚ ᱦᱤᱡᱩᱜ ᱠᱟᱱ ᱜᱮᱭᱟ, ᱯᱩᱞᱤᱥ ᱯᱨᱚᱥᱟᱥᱚᱱ ᱦᱚᱸᱠᱚ ᱦᱤᱡᱩᱜ ᱠᱟᱱ ᱜᱮᱭᱟ, ᱢᱮᱱᱠᱷᱟᱱ ᱚᱱᱟ ᱦᱚᱸ ᱡᱟᱦᱟᱸ ᱛᱤᱱᱟᱹᱜ ᱠᱚᱢ ᱥᱚᱢᱚᱭ ᱨᱮ ᱦᱤᱡᱩᱜ ᱫᱚᱨᱠᱟᱨ ᱛᱟᱦᱮᱸ ᱠᱟᱱᱟ, ᱩᱱᱟᱹᱜ ᱠᱚᱢ ᱥᱚᱢᱚᱭ ᱨᱮᱫᱚ ᱵᱟᱠᱚ ᱦᱮᱡ ᱟᱠᱟᱱᱟ, ᱟᱹᱰᱤ ᱛᱮᱫ ᱥᱚᱢᱚᱭ ᱠᱚ ᱦᱟᱛᱟᱣ ᱟᱠᱟᱫᱼᱟ᱾ ᱛᱚ ᱮᱱᱠᱷᱟᱱ ᱱᱮᱜᱼᱮ ᱱᱤᱝᱠᱟᱹ ᱯᱮ ᱧᱮᱞ ᱫᱟᱲᱮᱭᱟᱜ ᱠᱟᱱ ᱛᱟᱵᱚᱱᱟ, ᱱᱮᱛᱮ ᱦᱚᱸ ᱛᱟᱵᱚᱱ ᱱᱚᱜᱼᱚ ᱱᱚᱝᱠᱟ ᱧᱩᱨ ᱟᱠᱟᱱᱟ ᱟᱨ ᱱᱚᱛᱮ ᱦᱚᱸ ᱛᱟᱵᱚᱱ ᱱᱮᱜᱼᱮ ᱱᱤᱝᱠᱟᱹ ᱧᱩᱨ ᱟᱠᱟᱱᱟ᱾ ᱢᱟᱱᱮ ᱢᱤᱫ ᱯᱩᱭᱥᱟᱹ ᱨᱮᱱᱟᱜ ᱦᱚᱸ ᱱᱤᱛᱚᱜ ᱫᱚᱥᱨᱟ ᱛᱮ ᱞᱟᱜᱟᱣ ᱨᱩᱣᱟᱹᱲ ᱵᱟᱝ ᱜᱟᱱᱚᱜᱼᱟ, ᱱᱤᱛᱚᱜ ᱫᱚᱦᱲᱟ ᱛᱮ ᱯᱩᱨᱟᱹᱯᱩᱨᱤ ᱵᱮᱱᱟᱣ ᱦᱩᱭᱩᱜᱼᱟ᱾ ᱱᱤᱛᱚᱜ ᱫᱚ ᱟᱫᱚ ᱚᱠᱚᱭ ᱪᱤᱠᱟᱹᱭᱟᱭ? ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱟᱹᱰᱤ ᱦᱟᱦᱟᱲᱟ ᱜᱮ, ᱟᱹᱰᱤ ᱦᱟᱦᱟᱲᱟ ᱜᱮ ᱱᱤᱛᱚᱜ ᱱᱟᱦᱟᱜ ᱱᱚᱰᱮ ᱛᱟᱵᱚᱱ ᱧᱩᱨ ᱟᱠᱟᱱᱟ, ᱡᱟᱦᱟᱸ ᱫᱚ ᱦᱮᱸ ᱱᱤᱝᱠᱟᱹ ᱛᱟᱵᱚᱱ ᱜᱚᱴᱟ ᱚᱲᱟᱜ ᱠᱟᱜᱚᱡᱽ ᱠᱚᱞᱚᱢ ᱠᱟᱯ ᱱᱚᱜᱼᱚ ᱱᱚᱣᱟ ᱠᱚ ᱛᱟᱵᱚᱱ ᱟᱹᱰᱤ ᱜᱟᱱ᱾ ᱱᱚᱣᱟ ᱫᱚ ᱪᱮᱫ ᱠᱟᱱᱟ? ᱱᱚᱣᱟ ᱫᱚ ᱠᱷᱟᱹᱡᱟᱹᱲᱤ ᱠᱟᱱᱟ᱾ ᱟᱪᱪᱷᱟ, ᱟᱪᱪᱷᱟ, ᱱᱚᱣᱟ ᱫᱚ ᱠᱷᱟᱹᱡᱟᱹᱲᱤ ᱠᱟᱱ ᱛᱟᱵᱚᱱᱟ᱾ ᱟᱨ ᱱᱚᱰᱮ ᱫᱚ ᱦᱟᱸᱜ ᱯᱟᱞᱮ ᱵᱚᱸᱜᱟ ᱵᱩᱨᱩ ᱚᱲᱟᱜ ᱠᱚ ᱠᱟᱱᱟ᱾ ᱢᱟᱨᱟᱝ ᱵᱤᱴᱤ 11 ᱛᱟᱹᱨᱤᱠᱷ ᱤᱧ ᱡᱟᱶᱟᱭ ᱟᱠᱟᱫᱮᱭᱟ, ᱢᱟᱥᱮ ᱟᱨ ᱢᱟ ᱦᱩᱲᱩ ᱪᱟᱣᱞᱮ ᱡᱚᱛᱚ ᱟᱹᱠᱷᱨᱤᱧ ᱠᱟᱛᱮ ᱩᱱᱤ ᱜᱤᱫᱽᱨᱟᱹᱧ ᱡᱟᱶᱟᱭ ᱟᱠᱟᱫᱮᱭᱟ᱾ ᱱᱤᱛ ᱫᱚ ᱪᱮᱫ ᱞᱮᱠᱟᱧ ᱪᱤᱠᱟᱹᱭᱟ ᱢᱟᱥᱮ? 11 ᱢᱟᱨᱪ᱾ 11 ᱛᱟᱹᱨᱤᱠᱷ, 11 ᱛᱟᱹᱨᱤᱠᱷ ᱪᱟᱞᱟᱣᱮᱱᱟ᱾ ᱦᱚᱞᱟ ᱢᱟᱦᱫᱮᱨ 11 ᱛᱟᱹᱨᱤᱠᱷ᱾ 11 ᱛᱟᱹᱨᱤᱠᱷ ᱪᱟᱞᱟᱣᱮᱱᱟ᱾ ᱛᱮᱦᱮᱧ ᱦᱩᱭᱱᱟ ᱛᱤᱱᱟᱹᱜ? 20 ᱛᱟᱹᱨᱤᱠᱷ᱾ ᱦᱮᱸ᱾ ᱡᱟᱶᱟᱭ ᱟᱠᱟᱫᱮᱭᱟᱹᱧ᱾ 11 ᱛᱟᱹᱨᱤᱠᱷ᱾ ᱢᱟᱱᱮ 9 ᱫᱤᱱ ᱦᱩᱭ ᱟᱠᱟᱱᱟ ᱱᱩᱭ ᱢᱟᱱᱮ ᱦᱚᱯᱚᱱ ᱮᱨᱟ ᱱᱟᱜ ᱡᱟᱶᱟᱭ ᱠᱟᱛᱮ᱾ ᱟᱨ ᱚᱱᱟ ᱵᱮᱵᱚᱥᱛᱷᱟ ᱨᱮ, ᱡᱚᱢᱟᱜ ᱧᱩᱣᱟᱜ ᱵᱮᱵᱚᱥᱛᱷᱟ ᱨᱮ ᱡᱚᱛᱚ ᱯᱩᱭᱥᱟᱹ ᱴᱟᱠᱟᱭ ᱪᱟᱵᱟ ᱟᱠᱟᱫᱼᱟ᱾ ᱟᱨ ᱡᱚᱢᱟᱜ ᱧᱩᱣᱟᱜ ᱦᱚᱸ ᱟᱠᱷᱨᱤᱧ ᱠᱟᱛᱮ ᱚᱸᱰᱮ ᱠᱷᱚᱱᱟᱜ ᱮ ᱵᱮᱵᱚᱥᱛᱷᱟ ᱟᱠᱟᱫ᱾ ᱮᱱᱠᱷᱟᱱ ᱪᱮᱫ ᱮᱢ ᱞᱟᱹᱭᱟ? ᱢᱟᱥᱮ ᱞᱟᱹᱭ ᱢᱮᱥᱮ᱾ ᱟᱫᱚ ᱪᱮᱫ, ᱤᱧ ᱫᱚ ᱚᱲᱟᱜ ᱜᱮᱠᱚ ᱵᱮᱱᱟᱣᱟᱹᱧ ᱢᱟ, ᱚᱱᱟᱜᱮ ᱤᱧ ᱫᱚᱧ ᱠᱷᱚᱡᱚᱜ ᱠᱟᱱᱟ᱾ ᱚᱲᱟᱜ ᱪᱮᱫ ᱞᱮᱠᱟ ᱯᱩᱭᱥᱟᱹ ᱛᱤᱱᱟᱹᱜ ᱜᱟᱱ ᱫᱚᱨᱠᱟᱨ? ᱯᱩᱭᱥᱟᱹ ᱜᱮ ᱤᱧ ᱫᱚ ᱚᱠᱟ ᱞᱮᱠᱟᱧ ᱰᱤᱢᱟᱱᱰᱟ, ᱚᱱᱟ ᱫᱚ ᱥᱚᱨᱠᱟᱨ ᱡᱟᱦᱟᱸ ᱧᱮᱞ ᱠᱟᱛᱮ ᱜᱮ, ᱤᱧᱟᱹᱜ ᱯᱚᱨᱤᱵᱟᱨ ᱜᱤᱫᱽᱨᱟᱹ ᱠᱚᱠᱚ ᱚᱞᱚᱜ ᱠᱟᱱᱟ, ᱚᱱᱟ ᱦᱤᱥᱟᱹᱵ ᱛᱮ᱾ ᱤᱧ ᱫᱚ ᱟᱨ ᱨᱟᱺᱰᱤ ᱵᱩᱲᱦᱤ ᱠᱟᱹᱱᱟᱹᱧ, ᱤᱧ ᱫᱚ ᱚᱲᱟᱜ ᱫᱚ ᱵᱟᱝᱠᱷᱟᱱ ᱫᱚ ᱚᱠᱟᱨᱤᱧ ᱛᱟᱦᱮᱱᱟ? ᱚᱲᱟᱜ ᱢᱟ ᱱᱤᱦᱟᱹᱛᱤ ᱛᱤᱧ ᱫᱚᱨᱠᱟᱨ ᱜᱮᱭᱟ᱾ ᱟᱨ ᱱᱚᱣᱟ ᱚᱲᱟᱜ ᱪᱮᱫ ᱞᱮᱠᱟᱧ ᱨᱟᱹᱯᱩᱫ ᱜᱤᱰᱤ ᱠᱟᱜᱼᱟ? ᱡᱟᱦᱟᱸ ᱞᱮᱠᱟ ᱛᱮᱢᱟ ᱨᱤᱯᱮᱭᱟᱨᱤᱝ ᱫᱚᱨᱠᱟᱨ᱾ ᱚᱲᱟᱜ ᱢᱤᱫ ᱫᱷᱟᱣ ᱨᱟᱹᱯᱩᱫ ᱞᱮᱱᱠᱷᱟᱱ ᱪᱮᱫ ᱤᱧ ᱵᱮᱱᱟᱣ ᱫᱟᱲᱮᱭᱟᱜᱼᱟ? ᱤᱧᱤᱡ ᱦᱚᱲ ᱛᱟᱦᱮᱸ ᱞᱮᱱᱠᱷᱟᱱ ᱫᱚ ᱦᱩᱱᱟᱹᱝ ᱚᱲᱟᱜ ᱠᱚᱧ ᱵᱮᱱᱟᱣ ᱫᱟᱲᱮᱭᱟᱜᱼᱟ ᱦᱩᱱᱟᱹᱝ᱾